वीडियो पूरा देखें। एंड गाइस, शुरू करने के पहले आप सबसे रिक्वेस्ट है कि अगर आपने अभी तक मेरे चैनल को सब्सक्राइब नहीं किया है तो वीडियो के नीचे इस रेड कलर के बटन पर क्लिक करके सब्सक्राइब कर लें और सब्सक्राइब करने के बाद इस बेल बटन पर क्लिक करना ना भूलें, जिससे आपको मेरी डेली वीडियो की नोटिफिकेशन अपने फ़ोन पे मिल जाए। ᱛᱮᱞᱠᱩᱯᱤ ᱵᱟᱹᱨᱱᱤ ᱜᱷᱟᱴ ᱞᱤᱭᱮ ᱞᱟᱦᱟᱨᱮ ᱢᱤᱫᱴᱮᱡ ᱵᱷᱤᱰᱤᱭᱳᱧ ᱵᱷᱤᱰᱤᱭᱳ ᱞᱮᱫᱟ᱾ ᱚᱠᱚᱭ ᱠᱚᱦᱚᱸ ᱚᱱᱟ ᱵᱷᱤᱰᱤᱭᱳ ᱵᱟᱯᱮ ᱧᱮᱞ ᱟᱹᱜᱩ ᱠᱟᱫᱟ, ᱩᱱᱠᱩ ᱫᱚ ᱵᱷᱤᱰᱤᱭᱳ ᱧᱮᱞ ᱟᱹᱜᱩᱭ ᱛᱟᱵᱚᱱ ᱯᱮ, ᱚᱱᱟᱴᱟᱜ ᱵᱷᱤᱰᱤᱭᱳ᱾ ᱟᱨ ᱛᱤᱦᱤᱧᱟᱜ ᱵᱷᱤᱰᱤᱭᱳ ᱫᱚ ᱦᱩᱭᱩᱜ ᱠᱟᱱᱟ ᱛᱮᱞᱠᱩᱯᱤ ᱵᱟᱹᱨᱱᱤ ᱜᱷᱟᱴ ᱨᱮ ᱪᱮᱫ ᱪᱮᱫ ᱠᱚ ᱧᱮᱧᱮᱞᱟᱜ ᱦᱮᱱᱟᱜ ᱠᱟᱫᱟ ᱟᱨ ᱚᱠᱟ ᱠᱚᱫᱚ ᱪᱮᱫ ᱠᱟᱱᱟ᱾ ᱦᱚᱸᱜᱼᱚ ᱱᱤᱭᱟᱹ ᱵᱚᱱ ᱧᱮᱞ ᱧᱟᱢᱮᱫ ᱠᱟᱱ, ᱱᱤᱭᱟᱹ ᱫᱚ ᱦᱩᱭᱩᱜ ᱠᱟᱱᱟ ᱚᱠᱚᱭ ᱠᱚᱠᱚ ᱞᱟᱦᱟᱣ ᱟᱠᱟᱱ ᱥᱮ ᱠᱚ ᱵᱚᱸᱜᱟ ᱛᱟᱞᱟᱣ ᱟᱠᱟᱱ, ᱩᱱᱠᱩ ᱠᱚᱣᱟᱜ ᱡᱟᱝ ᱵᱟᱦᱟ ᱱᱚᱰᱮ ᱠᱚ ᱵᱚᱦᱚᱞ ᱠᱟᱫᱟ᱾ ᱟᱫᱚ ᱩᱱᱠᱩ ᱞᱟᱹᱜᱤᱫ ᱢᱤᱫᱴᱮᱡ ᱵᱮᱫᱤ ᱥᱮ ᱩᱭᱦᱟᱹᱨ ᱫᱚᱦᱚ ᱠᱚ ᱞᱟᱹᱜᱤᱫ ᱧᱩᱛᱩᱢ ᱠᱚ ᱚᱞ ᱟᱠᱟᱫ ᱛᱟᱠᱚᱣᱟ᱾ ᱟᱨ ᱦᱟᱱᱮ ᱥᱟᱢᱱᱮ ᱨᱮ ᱧᱮᱞᱚᱜ ᱠᱟᱱ ᱚᱱᱟ ᱰᱚᱢᱤᱴᱨᱤ ᱚᱲᱟᱜ ᱠᱟᱱᱟ᱾ ᱟᱨ ᱱᱚᱛᱮ ᱧᱮᱞ ᱧᱟᱢᱚᱜ ᱠᱟᱱᱟ ᱦᱟᱱᱮ ᱚᱱᱟ ᱜᱟᱝᱜᱟ ᱱᱟᱹᱭ᱾ ᱟᱨ ᱱᱚᱰᱮ ᱫᱚ ᱠᱚ ᱫᱩᱲᱩᱵ ᱟᱠᱟᱱ, ᱱᱚᱰᱮ ᱫᱚ ᱦᱩᱭᱩᱜ ᱠᱟᱱᱟ, ᱚᱸᱰᱮ ᱫᱚ ᱠᱟᱨᱟᱢ ᱦᱩᱭᱩᱜᱼᱟ᱾ ᱱᱤᱭᱟᱹ ᱫᱚ ᱚᱱᱮ ᱴᱩᱨᱤᱡᱚᱢ ᱯᱨᱚᱡᱮᱠᱴ ᱚᱞ ᱢᱮᱱᱟᱜ ᱠᱟᱫᱟ ᱱᱤᱭᱟᱹ ᱚᱲᱟᱜ ᱫᱚ᱾ ᱪᱳᱛᱨᱚ ᱢᱟᱥ 12 ᱛᱟᱹᱨᱤᱠᱷ, 12 ᱥᱮ 13 ᱛᱟᱹᱨᱤᱠᱷ, ᱟᱹᱰᱤ ᱢᱚᱡᱽ ᱛᱮ ᱵᱟᱹᱧ ᱫᱤᱥᱟᱹᱭᱮᱫᱟ᱾ ᱡᱟᱭᱦᱳᱠ, ᱩᱱ ᱥᱚᱢᱚᱭ ᱟᱹᱰᱤ ᱡᱳᱨ, ᱟᱹᱰᱤ ᱡᱚᱢᱚᱠ ᱥᱟᱞᱟᱜ ᱵᱚᱞᱮ ᱤᱭᱟᱹ ᱦᱩᱭᱩᱜᱼᱟ, ᱠᱟᱨᱟᱢ ᱦᱩᱭᱩᱜᱼᱟ, ᱢᱮᱞᱟ ᱦᱩᱭᱩᱜᱼᱟ᱾ ᱚᱠᱚᱭ ᱠᱚ ᱱᱤᱛ ᱦᱟᱹᱵᱤᱡ ᱛᱮ ᱛᱮᱞᱠᱩᱯᱤ ᱵᱟᱹᱨᱱᱤ ᱜᱷᱟᱴ ᱵᱟᱯᱮ ᱧᱮᱞ ᱟᱹᱜᱩ ᱟᱠᱟᱫ ᱛᱟᱵᱚᱱᱟ, ᱩᱱᱠᱩ ᱵᱟᱠᱷᱨᱟ ᱟᱨᱫᱟᱥ, ᱟᱯᱮ ᱫᱚ 12 ᱛᱟᱹᱨᱤᱠᱷ ᱪᱳᱛᱨᱚ ᱢᱟᱥ ᱨᱮᱱᱟᱜ ᱯᱮ ᱪᱟᱞᱟᱣ ᱞᱮᱱᱠᱷᱟᱡ ᱯᱮ ᱧᱮᱞ ᱟᱹᱜᱩ ᱫᱟᱲᱮᱭᱟᱜᱼᱟ᱾ ᱟᱭᱢᱟ ᱦᱚᱲ ᱤᱱ ᱥᱚᱢᱚᱭ ᱫᱚ ᱫᱤᱥᱚᱢ ᱨᱮᱱ ᱦᱚᱲ ᱠᱚ ᱪᱟᱞᱟᱜᱼᱟ᱾ ᱱᱚᱰᱮ ᱫᱚ ᱠᱚᱢᱤᱴᱤ ᱦᱚᱞ ᱠᱟᱱᱟ, ᱵᱟᱹᱨᱱᱤ ᱢᱮᱞᱟ ᱨᱮᱱ ᱡᱟᱦᱟᱸᱭ ᱠᱚᱢᱤᱴᱤ ᱠᱚ ᱛᱟᱦᱮᱱᱟ, ᱱᱚᱰᱮ ᱜᱮ ᱥᱟᱦᱟᱱ ᱥᱟᱠᱟᱢ ᱠᱚ ᱡᱚᱛᱚ ᱦᱮᱱᱟᱜ ᱠᱟᱫᱟ᱾ ᱱᱚᱜᱼᱚᱭ ᱛᱤᱸᱜᱩ ᱠᱟᱱ ᱱᱚᱰᱮ ᱫᱚ ᱦᱩᱭᱩᱜ ᱠᱟᱱᱟ ᱢᱟᱨᱟᱝ ᱵᱩᱨᱩ, ᱢᱟᱨᱟᱝ ᱵᱩᱨᱩ ᱛᱷᱟᱱ᱾ ᱦᱟᱱᱮ ᱵᱟᱨᱭᱟ ᱫᱟᱨᱮ ᱦᱮᱱᱟᱜ ᱠᱟᱫ ᱥᱟᱹᱨ ᱥᱟᱹᱨᱛᱮ, ᱱᱤᱭᱟᱹ ᱫᱚ ᱡᱟᱦᱮᱨ ᱟᱭᱳ, ᱜᱚᱸᱥᱟᱭ ᱟᱭᱳ᱾ ᱡᱟᱦᱟᱸᱭ ᱜᱮ ᱱᱤᱡᱮᱨᱟᱜ ᱠᱩᱥᱤᱛᱮ ᱡᱟ ᱜᱮᱠᱚ ᱫᱟᱲᱮᱭᱟᱜ ᱠᱚ ᱚᱸᱰᱮ ᱠᱚ ᱫᱟᱱᱟ᱾ ᱵᱟᱝ ᱫᱟᱱ ᱞᱮᱠᱷᱟᱱ ᱚᱥᱩᱵᱤᱫᱷᱟ ᱵᱟᱹᱱᱩᱜᱼᱟ, ᱢᱮᱱᱠᱷᱟᱱ ᱟᱯᱚᱱᱟᱜ ᱠᱷᱩᱥᱤ ᱠᱟᱱᱟ᱾ ᱡᱷᱟᱹᱞ ᱡᱷᱟᱹᱞ ᱠᱷᱚᱡ ᱫᱤᱥᱚᱢ ᱦᱚᱲ ᱠᱚ ᱦᱤᱡᱩᱜᱼᱟ ᱱᱚᱸᱰᱮ ᱫᱚ ᱢᱟᱨᱟᱝ ᱵᱩᱨᱩ ᱛᱷᱟᱱ ᱨᱮ᱾ ᱡᱮᱦᱮᱛᱩ ᱜᱚᱜᱚ ᱵᱟᱵᱟ ᱱᱟᱹᱭ ᱨᱮ ᱡᱟᱝ ᱵᱟᱦᱟᱭ ᱵᱚᱦᱮᱞ ᱦᱚᱴᱚ ᱠᱟᱫᱟ ᱱᱚᱸᱰᱮ ᱛᱮᱞᱠᱩᱯᱤ ᱵᱟᱹᱨᱱᱤ ᱜᱷᱟᱴ ᱨᱮ, ᱟᱫᱚ ᱨᱟᱹᱥᱠᱟᱹ ᱛᱮ ᱡᱟᱜᱮ ᱫᱟᱱ ᱥᱚᱫᱚᱨ ᱫᱟ᱾ ᱱᱤᱭᱟᱹ ᱫᱚ ᱦᱩᱭᱩᱜ ᱠᱟᱱᱟ ᱛᱮᱞᱠᱩᱯᱤ ᱵᱟᱹᱨᱱᱤ ᱜᱷᱟᱴ ᱨᱮᱱᱟᱜ ᱢᱤᱫᱴᱮᱱ ᱢᱚᱱᱫᱤᱨ᱾ ᱱᱤᱭᱟᱹ ᱢᱚᱱᱫᱤᱨ ᱫᱚ ᱢᱟᱨᱟᱝ ᱵᱩᱨᱩ ᱧᱩᱛᱩᱢ ᱛᱮ ᱢᱚᱱᱫᱤᱨ ᱠᱟᱱᱟ᱾ ᱛᱮᱞᱠᱩᱯᱤ ᱵᱟᱹᱨᱱᱤ ᱜᱷᱟᱴ ᱨᱮᱜᱮ ᱵᱟᱨ ᱦᱚᱲ ᱫᱟᱭᱤᱛᱛᱚ ᱨᱮ ᱦᱮᱱᱟᱜ ᱠᱤᱱᱟ, ᱯᱮᱲᱟ ᱟᱛᱟᱝ ᱫᱟᱨᱟᱢ ᱫᱟᱭᱤᱛᱛᱚ ᱨᱮ᱾ ᱟᱫᱚ ᱫᱮᱞᱟ ᱛᱚᱵᱮ ᱩᱱᱠᱤᱱ ᱵᱟᱨ ᱦᱚᱲ ᱢᱚᱫᱽᱫᱷᱮ ᱨᱮ ᱢᱤᱫ ᱦᱚᱲ ᱥᱟᱛᱮ ᱛᱷᱚᱲᱟ ᱵᱚᱱ ᱜᱟᱞᱢᱟᱨᱟᱣ ᱠᱟᱜ ᱜᱮ᱾ ᱩᱱᱤ ᱫᱚ ᱦᱩᱭᱩᱜ ᱠᱟᱱᱟ ᱥᱚᱧᱡᱚᱭ ᱥᱚᱨᱮᱱ᱾ ᱛᱮᱞᱠᱩᱯᱤ ᱵᱟᱹᱨᱱᱤ ᱜᱷᱟᱴ ᱨᱮ ᱩᱱᱤᱜᱮ ᱯᱮᱲᱟᱭ ᱟᱛᱟᱝ ᱫᱟᱨᱟᱢ ᱠᱚᱣᱟ ᱟᱨ ᱚᱸᱰᱮᱱᱟᱜ ᱠᱟᱹᱢᱤ ᱦᱚᱨᱟ ᱠᱚᱭ ᱩᱫᱩᱜ ᱥᱚᱫᱚᱨ ᱟᱠᱚᱣᱟ᱾ ᱦᱟᱱᱮ ᱠᱚ ᱚᱲᱟᱜ ᱧᱮᱞᱚᱜ ᱠᱟᱱ, ᱚᱱᱟ ᱠᱚᱫᱚ ᱪᱮᱫ ᱚᱲᱟᱜ ᱠᱟᱱᱟ? ᱚᱱᱟ ᱫᱚ ᱰᱚᱨᱢᱮᱴᱨᱤ ᱚᱲᱟᱜ ᱠᱟᱱᱟ᱾ ᱦᱮᱸ᱾ ᱚᱱᱟ ᱫᱚ ᱡᱚᱠᱷᱚᱱ ᱯᱟᱛᱟ ᱠᱷᱚᱱ ᱟᱵᱚᱨᱮᱱ ᱫᱤᱥᱚᱢ ᱨᱮᱱ ᱦᱚᱲ ᱠᱚ ᱦᱤᱡᱩᱜᱼᱟ, ᱦᱮᱸ᱾ ᱩᱱ ᱚᱠᱛᱚ ᱚᱸᱰᱮ ᱦᱚᱸ ᱩᱱᱠᱩ ᱠᱚ ᱛᱟᱦᱮᱱᱟ᱾ ᱦᱮᱸ᱾ ᱚᱱᱟ ᱞᱟᱹᱜᱤᱫ ᱜᱮ᱾ ᱛᱟᱦᱮᱱ ᱟᱨ ᱚᱲᱟᱜ᱾ ᱱᱚᱣᱟᱴᱟᱝ ᱫᱚ ᱢᱤᱭᱩᱡᱤᱭᱟᱢ ᱠᱟᱱᱟ᱾ ᱢᱤᱭᱩᱡᱤᱭᱟᱢ, ᱟᱭᱢᱟ ᱠᱤᱪᱷᱩ ᱥᱚᱝᱨᱚᱠᱷᱚᱱ ᱢᱮᱱᱟᱜᱼᱟ᱾ ᱦᱮᱸ, ᱟᱵᱚ ᱟᱹᱫᱤᱵᱟᱹᱥᱤ ᱠᱚᱣᱟᱜ᱾ ᱥᱚᱝᱨᱚᱠᱷᱚᱱ, ᱟᱵᱚᱣᱟᱜ ᱥᱟᱶᱛᱟ ᱨᱮᱱᱟᱜ ᱡᱟᱦᱟᱸ ᱠᱚ ᱥᱟᱯᱟᱵ᱾ ᱟᱨ ᱮᱢᱱᱤ ᱫᱤᱱ ᱫᱚ ᱵᱟᱠᱚ ᱡᱷᱤᱡᱟ? ᱵᱟᱝ, ᱮᱢᱱᱤ ᱫᱤᱱ ᱫᱚ ᱱᱤᱛᱚᱜ ᱫᱚ ᱱᱚᱣᱟ ᱠᱚᱫᱚ ᱵᱟᱹᱱᱩᱜ ᱠᱟᱫᱟ᱾ ᱯᱟᱛᱟ ᱥᱚᱢᱚᱭ ᱜᱮ ᱚᱱᱟ ᱠᱚᱫᱚ ᱦᱤᱡᱩᱜ ᱛᱟᱦᱮᱱᱟ᱾ ᱯᱟᱛᱟ ᱥᱚᱢᱚᱭ ᱜᱮ ᱚᱱᱟ ᱠᱚ ᱟᱹᱜᱩᱭᱟ᱾ ᱡᱟᱦᱟᱸᱭ ᱦᱚᱭᱛᱳ ᱟᱭᱟᱜ ᱚᱲᱟᱜ ᱨᱮ ᱚᱱᱠᱟᱱᱟᱜ ᱡᱤᱱᱤᱥ ᱠᱚ ᱢᱮᱱᱟᱜ ᱛᱟᱭᱟ, ᱩᱱᱤ ᱦᱚᱭᱛᱳ ᱚᱸᱰᱮ ᱤᱫᱤ ᱠᱮᱫᱟᱭ, ᱦᱚᱭ ᱫᱤᱥᱚᱢ ᱦᱚᱲ ᱠᱚ ᱧᱮᱞ ᱠᱮᱫᱟ᱾ ᱟᱪᱪᱷᱟ, ᱟᱪᱪᱷᱟ, ᱟᱪᱪᱷᱟ᱾ ᱟᱨ ᱱᱤᱭᱟᱹ ᱫᱚ ᱱᱚᱜᱼᱚᱭ ᱧᱮᱞᱚᱜ ᱠᱟᱱ ᱱᱤᱭᱟᱹᱴᱟᱜ ᱢᱚᱱᱫᱤᱨ, ᱤᱭᱟᱹ ᱫᱚ? ᱛᱷᱟᱱ ᱫᱚ? ᱱᱚᱣᱟ ᱫᱚ ᱯᱩᱨᱩᱫᱷᱩᱞ᱾ ᱱᱚᱣᱟ ᱫᱚ ᱯᱩᱨᱩᱫᱷᱩᱞ ᱵᱟᱵᱟ᱾ ᱟᱪᱪᱷᱟ᱾ ᱯᱩᱨᱩᱫᱷᱩᱞ ᱵᱟᱵᱟ᱾ ᱟᱨ ᱦᱟᱱᱟᱴᱟᱜ ᱫᱚ ᱢᱟᱨᱟᱝ ᱵᱩᱨᱩ ᱜᱟᱲ᱾ ᱢᱟᱨᱟᱝ ᱵᱩᱨᱩ᱾ ᱟᱨ ᱦᱟᱱᱮ ᱫᱚ ᱡᱟᱦᱮᱨ᱾ ᱟᱨ ᱱᱚᱣᱟ ᱫᱚ ᱡᱟᱦᱮᱨ ᱠᱟᱱ ᱛᱟᱵᱚᱱᱟ, ᱦᱮᱸ᱾ ᱚᱱᱟ ᱫᱚ ᱡᱟᱦᱮᱨ ᱠᱟᱱᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱟᱢᱟᱜ ᱧᱩᱛᱩᱢ? ᱤᱧᱟᱹᱜ ᱧᱩᱛᱩᱢ ᱥᱚᱧᱡᱚᱭ ᱥᱚᱨᱮᱱ᱾ ᱥᱚᱧᱡᱚᱭ ᱥᱚᱨᱮᱱ, ᱟᱭᱢᱟ ᱟᱭᱢᱟ ᱥᱟᱨᱦᱟᱣ ᱥᱚᱧᱡᱚᱭ ᱵᱟᱹᱵᱩ, ᱦᱮᱸ᱾ ᱥᱚᱧᱡᱚᱭ ᱵᱟᱹᱵᱩ᱾